ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱨᱟᱯᱟᱪᱟᱜ ᱱᱤᱛᱚᱜ ᱮᱛᱚᱦᱚᱵ ᱟᱠᱟᱱᱟ᱾ ᱡᱷᱟᱲᱠᱷᱚᱸᱰ ᱯᱚᱱᱚᱛ ᱨᱤᱱᱤᱡ ᱥᱤᱮᱢ ᱦᱮᱢᱚᱱᱛ ᱥᱚᱨᱮᱱ ᱟᱡᱟᱜ ᱦᱩᱫᱟᱹ ᱵᱟᱹᱜᱤ ᱤᱫᱤ ᱠᱟᱛᱮ ᱱᱤᱛ ᱡᱮᱮᱢᱮᱢ ᱟᱨ ᱨᱟᱡᱽᱵᱷᱚᱵᱚᱱ ᱛᱟᱞᱟᱨᱮ ᱠᱟᱛᱷᱟ ᱨᱟᱯᱟᱪᱟᱜ ᱥᱤᱨᱡᱟᱹᱣ ᱟᱠᱟᱱᱟ᱾ ᱱᱚᱣᱟ ᱢᱩᱫᱽᱨᱮ ᱡᱮᱮᱢᱮᱢ ᱨᱤᱱᱤᱡ ᱢᱟᱦᱟᱥᱚᱪᱤᱵᱽ ᱥᱩᱯᱨᱤᱭᱚ ᱵᱷᱚᱴᱴᱟᱪᱟᱨᱭᱚ ᱡᱷᱟᱲᱠᱷᱚᱸᱰ ᱯᱚᱱᱚᱛ ᱨᱤᱱᱤᱡ ᱜᱚᱵᱷᱚᱨᱱᱚᱨ ᱛᱮᱨᱟᱝ ᱠᱟᱛᱮ ᱞᱟᱹᱭ ᱟᱠᱟᱫᱼᱟ ᱡᱮ ᱵᱤᱡᱮᱯᱤᱭᱟᱜ ᱴᱩᱞ ᱠᱤᱴ ᱟᱞᱚᱭ ᱵᱮᱱᱟᱜ ᱢᱟᱭ᱾ 12 शिक्षकों का 16 साल पुराना आंदोलन हमने पूरा किया। हमारे जो सुरक्षा में लगे हुए जो पुलिसकर्मी भाई बहन हैं, उनके मुंह में हमने खुशियां लौटाई, सीएलपी देने का काम किया। मतलब, इस राज्य के हर वर्ग को मुस्कान देना हम लोगों के लिए आज अपराध है। आज हेमंत सोरेन अपराधी है, क्योंकि वो झारखंड वासियों की खुशहाली की कामना करता है। हेमंत सोरेन अपराधी है, क्योंकि यहां के मूलवासी आदिवासियों की पहचान दिलाने की काम करता है। हेमंत सोरेन इसलिए अपराधी है, क्योंकि वो खुद एक आदिवासी है। यही तो हमारा दोष है, यही तो हमारी कमी है कि हमने 40 वर्षों का संघर्ष के बाद, हजारों कुर्बानी देने के बाद, संकट और संघर्ष को अपने साथ आत्मसात करने के बाद इस राज्य को लिया था। यही तो जो राजनीतिक उपनिवेशवाद चलाते थे इस इलाके में, उनको तकलीफ है। ᱵᱟᱲᱟᱭ ᱛᱮᱱᱟᱜ ᱠᱟᱛᱷᱟ ᱠᱟᱱᱟ ᱡᱮ ᱱᱤᱛᱚᱜ ᱦᱮᱢᱚᱱᱛ ᱥᱚᱨᱮᱱᱟᱜ ᱵᱤᱫᱷᱟᱭᱚᱠᱤ ᱤᱫᱤ ᱠᱟᱛᱮ ᱥᱟᱥᱯᱮᱱᱥ ᱡᱟᱹᱨᱤ ᱜᱮᱭᱟ᱾ ᱱᱚᱣᱟ ᱢᱩᱫᱽ ᱨᱮᱜᱮ ᱡᱷᱟᱲᱠᱷᱚᱸᱰ ᱯᱚᱱᱚᱛ ᱨᱤᱱᱤᱡ ᱜᱚᱵᱷᱚᱨᱱᱚᱨ ᱨᱚᱢᱮᱥ ᱵᱮᱥ ᱫᱤᱞᱞᱤ ᱛᱮ ᱪᱟᱞᱟᱣ ᱟᱠᱟᱱᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱭᱩᱯᱤᱮ ᱨᱮᱱ ᱯᱨᱚᱛᱤᱱᱤᱫᱷᱤ ᱢᱚᱱᱰᱚᱞ ᱜᱚᱵᱷᱚᱨᱱᱚᱨ ᱥᱟᱞᱟᱜ ᱧᱟᱯᱟᱢ ᱞᱮᱱᱟ ᱠᱚ᱾ ᱧᱟᱯᱟᱢ ᱛᱟᱭᱚᱢ ᱨᱟᱡᱽᱡᱚᱯᱟᱞ ᱨᱚᱢᱮᱥ ᱵᱮᱥ ᱞᱟᱹᱭ ᱞᱮᱫᱼᱟ ᱡᱮ ᱱᱚᱣᱟ ᱪᱮᱛᱟᱱ ᱨᱮ ᱟᱡ 2 ᱫᱤᱱ ᱵᱷᱤᱛᱨᱤ ᱛᱮᱜᱮ ᱟᱡᱟᱜ ᱨᱟᱭ ᱮ ᱞᱟᱹᱭᱟᱭ, ᱪᱮᱫᱟᱜ ᱥᱮ ᱱᱤᱛᱚᱜ ᱡᱟᱦᱟᱸ ᱞᱮᱠᱟ ᱢᱟᱭᱱᱤᱝ ᱞᱤᱡ ᱤᱫᱤ ᱠᱟᱛᱮ ᱦᱮᱢᱚᱱᱛ ᱥᱚᱨᱮᱱᱟᱜ ᱢᱮᱢᱵᱟᱨᱥᱤᱯ ᱪᱟᱞᱟᱜ ᱛᱟᱭᱟ ᱥᱮ ᱵᱟᱝ ᱪᱟᱞᱟᱜ ᱛᱟᱭᱟ, ᱱᱚᱣᱟ ᱤᱫᱤ ᱠᱟᱛᱮ ᱯᱷᱟᱭᱱᱟᱞ ᱰᱤᱥᱤᱡᱚᱱ ᱫᱚ ᱨᱟᱡᱽᱡᱚᱯᱟᱞ ᱨᱚᱢᱮᱥ ᱨᱚᱢᱮᱥ ᱵᱮᱥ ᱮ ᱮᱢᱟᱭ᱾ ᱢᱮᱱᱠᱷᱟᱱ ᱱᱚᱣᱟ ᱢᱩᱫᱽ ᱨᱮᱜᱮ ᱡᱷᱟᱲᱠᱷᱚᱸᱰ ᱯᱚᱱᱚᱛ ᱨᱤᱱᱤᱡ ᱜᱚᱵᱷᱚᱨᱱᱚᱨ ᱨᱚᱢᱮᱥ ᱵᱮᱥ ᱫᱤᱞᱞᱤ ᱦᱤᱨᱤ ᱛᱮ ᱪᱟᱞᱟᱣ ᱟᱠᱟᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾